ᱠᱟᱜᱼᱟ, ᱡᱟᱦᱟᱸ ᱨᱳᱰ ᱫᱷᱟᱨᱮ ᱠᱩᱞᱦᱤ ᱠᱟᱱᱟ, ᱡᱟᱦᱟᱸ ᱫᱚ ᱚᱱᱠᱟᱛᱮ ᱟᱹᱰᱤᱜᱟᱱ ᱜᱟᱹᱰᱤ ᱠᱚ ᱯᱟᱨᱚᱢᱚᱜ ᱛᱟᱦᱮᱸᱫ, ᱟᱹᱰᱤᱜᱟᱱ ᱫᱤᱠᱩ ᱠᱚ ᱯᱟᱨᱚᱢᱚᱜ ᱛᱟᱦᱮᱸᱫ, ᱟᱹᱰᱤᱜᱟᱱ ᱦᱚᱲ ᱠᱚ ᱯᱟᱨᱚᱢᱚᱜ ᱛᱟᱦᱮᱱᱟ, ᱟᱨ ᱚᱸᱰᱮ ᱜᱮ ᱦᱚᱲ ᱟᱹᱛᱩ ᱢᱮᱱᱟᱜᱼᱟ᱾ ᱩᱱᱠᱩ ᱠᱚ ᱪᱮᱫ ᱠᱚ ᱪᱤᱠᱟᱹᱭᱟ? ᱤᱱᱠᱟ ᱨᱮᱫᱚ ᱢᱚᱡᱽ ᱨᱮᱫᱚ ᱵᱟᱠᱚ ᱮᱱᱮᱡᱼᱟ, ᱢᱚᱡᱽ ᱛᱮ ᱦᱚᱨᱚᱜ ᱵᱟᱸᱫᱮ ᱠᱟᱛᱮ ᱫᱚ ᱵᱟᱠᱚ ᱮᱱᱮᱡᱼᱟ᱾ ᱡᱚᱠᱷᱚᱱ ᱧᱩ ᱠᱟᱛᱮ ᱠᱚ ᱛᱷᱚᱠᱚ ᱵᱚᱠᱚᱜᱼᱟ, ᱡᱚᱠᱷᱚᱱ ᱩᱱᱠᱩ ᱧᱩ ᱠᱟᱛᱮ ᱩᱱᱠᱩ ᱫᱷᱩᱛᱤ ᱠᱚ ᱚᱨᱚᱜ ᱛᱟᱠᱚᱣᱟ ᱟᱨ ᱵᱟᱹᱲᱤᱡ ᱪᱟᱵᱟ ᱠᱚᱜ ᱛᱟᱠᱚᱣᱟ, ᱢᱟᱹᱭᱞᱟᱹ ᱪᱟᱵᱟ ᱠᱚᱜ ᱛᱟᱠᱚᱣᱟ, ᱟᱭᱳ ᱦᱚᱲ ᱦᱚᱸ ᱥᱟᱹᱲᱤ ᱠᱚ ᱵᱟᱝ ᱥᱟᱢᱵᱲᱟᱜ ᱛᱟᱠᱚᱣᱟ, ᱟᱨ ᱧᱩ ᱠᱟᱛᱮ ᱠᱚ ᱛᱷᱚᱠᱚ ᱵᱚᱠᱚ ᱠᱚᱜᱼᱟ, ᱜᱚᱴᱟ ᱠᱚ ᱚᱡᱽᱨᱟ ᱪᱟᱵᱟ ᱠᱚᱜᱼᱟ ᱠᱚ, ᱩᱱ ᱜᱷᱟᱹᱲᱤᱡ ᱛᱩᱢᱫᱟᱜ ᱴᱟᱢᱟᱠ ᱠᱚ ᱩᱰᱩᱠᱟ ᱟᱨ ᱩᱱᱠᱩ ᱦᱚᱸ ᱮᱱᱮᱡ ᱠᱚ ᱩᱰᱩᱠᱚᱜᱼᱟ ᱟᱨ ᱰᱟᱦᱟᱨ ᱨᱮᱠᱚ ᱮᱱᱮᱡᱼᱟ᱾ ᱛᱚ ᱰᱟᱦᱟᱨ ᱨᱮᱠᱚ ᱮᱱᱮᱡ ᱛᱮ ᱫᱤᱠᱩ ᱫᱚᱠᱚ ᱧᱮᱞ ᱠᱚᱣᱟ, ᱢᱮᱱ ᱠᱚ, "ᱱᱚᱣᱟ ᱫᱚ ᱚᱠᱟ ᱞᱮᱠᱟ? ᱱᱩᱠᱩ ᱫᱚ ᱮᱠᱟᱞ ᱜᱮ ᱵᱟᱠᱚ ᱵᱷᱟᱜᱮᱭᱟ, ᱟᱹᱫᱤᱵᱟᱹᱥᱤ ᱫᱚ ᱵᱟᱠᱚ ᱵᱷᱟᱞᱮᱭᱟ, ᱟᱹᱫᱤᱵᱟᱹᱥᱤ ᱫᱚᱠᱚ ᱛᱷᱚᱠᱚ ᱵᱚᱠᱚ ᱜᱮᱭᱟ, ᱱᱩᱠᱩ ᱫᱚᱠᱚ ᱚᱡᱽᱨᱟ ᱜᱮᱭᱟ, ᱱᱩᱠᱩ ᱫᱚᱠᱚ ᱵᱟᱹᱲᱤᱡ ᱜᱮᱭᱟ, ᱱᱩᱠᱩ ᱧᱮᱞ ᱠᱚᱯᱮ ᱚᱠᱟ ᱞᱮᱠᱟ ᱮᱱᱮᱡ ᱠᱚ ᱫᱷᱩᱨᱟᱹᱣ ᱠᱟᱱᱟ, ᱵᱟᱝ ᱫᱚ ᱥᱟᱹᱲᱤ ᱥᱟᱢᱲᱟᱜ ᱠᱟᱱ ᱛᱟᱠᱚᱣᱟ, ᱵᱟᱝ ᱫᱚ ᱫᱷᱩᱛᱤ ᱥᱟᱢᱲᱟᱜ ᱠᱟᱱ ᱛᱟᱠᱚᱣᱟ, ᱟᱨ ᱦᱟᱱᱮ ᱥᱟᱱᱟᱢ ᱚᱡᱽᱨᱟ ᱜᱮ᱾" ᱛᱷᱚᱠᱚ ᱵᱚᱠᱚ ᱥᱚᱦᱨᱟᱭ ᱯᱚᱨᱚᱵᱽ, ᱛᱷᱚᱠᱚ ᱵᱚᱠᱚ ᱥᱚᱦᱨᱟᱭ ᱯᱚᱨᱚᱵᱽ᱾ ᱢᱤᱫᱴᱮᱱ ᱫᱤᱠᱩ ᱤᱧ ᱥᱟᱢᱟᱝ ᱨᱮ ᱱᱚᱝᱠᱟᱱ ᱠᱟᱛᱷᱟᱭ ᱢᱮᱱ ᱠᱮᱜᱼᱟ᱾ ᱛᱚ ᱚᱱᱟ ᱟᱸᱡᱚᱢ ᱠᱟᱛᱮ ᱤᱧ ᱱᱤᱝᱠᱟᱱ ᱨᱟᱹᱜᱤᱧ ᱵᱩᱡᱽ ᱠᱮᱜᱼᱟ, ᱱᱤᱱᱟᱹᱜ ᱨᱟᱹᱜᱤᱧ ᱵᱩᱡᱷᱟᱹᱣ ᱠᱮᱜᱼᱟ, ᱱᱤᱱᱟᱹᱜ ᱨᱟᱸᱜᱟᱣ ᱤᱧ ᱵᱩᱡᱷᱟᱹᱣ ᱠᱮᱜᱼᱟ ᱡᱮ ᱢᱮᱱᱮᱫ ᱤᱧ ᱱᱤᱛᱜᱤᱧ ᱛᱟᱯᱟᱢᱮᱭᱟ, ᱱᱤᱛᱜᱤᱧ ᱫᱟᱞᱮᱭᱟ᱾ ᱢᱮᱱᱠᱷᱟᱱ ᱛᱩᱨᱟᱹᱱᱛ ᱜᱮ ᱟᱨᱦᱚᱸᱧ ᱦᱩᱫᱤᱥ ᱠᱮᱜᱼᱟ ᱡᱮ ᱵᱟᱝᱟ, ᱫᱟᱞ ᱠᱟᱛᱮ ᱫᱚ ᱵᱟᱝ ᱦᱩᱭᱩᱜᱼᱟ᱾ ᱪᱮᱫᱟᱜ ᱥᱮ ᱩᱱᱤ ᱚᱱᱠᱟᱱ ᱠᱟᱛᱷᱟᱭ ᱢᱮᱱ ᱠᱮᱜᱼᱟ, ᱯᱟᱞᱮ ᱚᱱᱟ ᱛᱟᱭᱚᱢ ᱨᱮ ᱯᱟᱞᱮ ᱚᱱᱠᱟᱱᱟᱜ ᱥᱟᱹᱨᱤ ᱠᱟᱛᱷᱟ ᱩᱠᱩ ᱟᱠᱟᱱ᱾ ᱛᱚᱵᱮ ᱛᱟᱭᱚᱢ ᱛᱮᱧ ᱦᱩᱫᱤᱥ ᱠᱮᱜᱼᱟ ᱟᱨ ᱦᱩᱫᱤᱥ ᱦᱩᱫᱤᱥ ᱛᱮᱧ ᱵᱩᱡᱷᱟᱹᱣ ᱠᱮᱜᱼᱟ, ᱵᱟᱝᱟ, ᱥᱟᱹᱨᱤ ᱠᱟᱛᱷᱟ ᱩᱠᱩ ᱜᱮ ᱢᱮᱱᱟᱜᱼᱟ ᱚᱸᱰᱮ᱾ ᱪᱮᱫᱟᱜ ᱩᱱᱤ ᱛᱷᱚᱠᱚ ᱵᱚᱠᱚ ᱥᱚᱦᱨᱟᱭ ᱯᱚᱨᱚᱵᱽ ᱮ ᱢᱮᱱᱮᱜᱼᱟ? ᱛᱚᱵᱮ ᱟᱵᱚ ᱵᱚᱱ ᱵᱟᱲᱟᱭ ᱜᱮᱭᱟ, ᱱᱚᱣᱟ ᱥᱚᱦᱨᱟᱭ ᱯᱚᱨᱚᱵᱽ ᱨᱮ ᱟᱹᱰᱤᱜᱟᱱ ᱟᱵᱚᱣᱟᱜ ᱠᱟᱹᱢᱤ ᱠᱚ ᱢᱮᱱᱟᱜ ᱛᱟᱵᱚᱱᱟ, ᱟᱹᱰᱤᱜᱟᱱ ᱠᱟᱹᱢᱤ ᱢᱮᱱᱟᱜ ᱛᱟᱵᱚᱱᱟ ᱡᱟᱦᱟᱸ ᱫᱚ ᱡᱟᱹᱨᱩᱲ ᱜᱮᱭᱟ᱾ ᱡᱮᱢᱚᱱ ᱛᱩᱢᱫᱟᱜ ᱴᱟᱢᱟᱠ ᱨᱩ, ᱱᱚᱣᱟ ᱫᱚ ᱡᱚᱛᱚ ᱦᱚᱲ ᱜᱮ ᱵᱟᱰᱟᱭ ᱞᱟᱹᱠᱛᱤ ᱠᱟᱱᱟ᱾ ᱢᱮᱱᱠᱷᱟᱱ ᱛᱩᱢᱫᱟᱜ ᱴᱟᱢᱟᱠ ᱨᱩ ᱱᱤᱛᱚᱜ ᱵᱟᱵᱚᱱ ᱥᱮᱬᱟᱭᱮᱜᱼᱟ, ᱱᱚᱣᱟ ᱨᱮ ᱚᱠᱚᱭ ᱦᱚᱸ ᱪᱮᱫ ᱦᱚᱸ ᱵᱟᱠᱚ ᱢᱮᱱᱮᱜᱼᱟ᱾ ᱚᱠᱚᱭ ᱦᱚᱸ ᱪᱮᱫ ᱦᱚᱸ ᱵᱟᱠᱚ ᱢᱮᱱᱮᱜᱼᱟ ᱡᱮ ᱛᱩᱢᱫᱟᱜ ᱴᱟᱢᱟᱠ ᱨᱩ ᱥᱮᱬᱟ ᱞᱟᱹᱠᱛᱤ ᱠᱟᱱᱟ ᱥᱮ ᱤᱧ ᱨᱩ ᱦᱩᱭᱩᱜ ᱛᱤᱧᱟ, ᱥᱮ ᱜᱤᱫᱽᱨᱟᱹ ᱠᱚᱦᱚᱸ ᱵᱟᱠᱚ ᱢᱮᱛᱟ ᱠᱚ ᱠᱟᱱᱟ᱾ ᱟᱨ ᱡᱟᱦᱟᱸ ᱠᱚᱨᱮ ᱢᱟ ᱛᱩᱢᱫᱟᱜ ᱴᱟᱢᱟᱠ ᱟᱛᱳ ᱨᱮ ᱵᱟᱹᱱᱩᱜᱼᱟ, ᱚᱱᱟ ᱦᱩᱭᱱᱟ᱾ ᱟᱨ ᱫᱚᱥᱟᱨ ᱦᱩᱭᱱᱟ ᱡᱮ ᱱᱟᱦᱟᱜ ᱡᱟᱦᱟᱸ ᱯᱩᱡᱟᱹ ᱯᱟᱥᱟ ᱦᱩᱭᱱᱟ, ᱵᱚᱸᱜᱟ ᱵᱩᱨᱩ, ᱡᱟᱦᱟᱸ ᱥᱩᱠᱨᱤ, ᱡᱟᱦᱟᱸ ᱵᱚᱱ ᱵᱚᱸᱜᱟᱭᱮᱫ ᱠᱚᱣᱟ, ᱚᱱᱟ ᱦᱚᱸ ᱡᱟᱹᱨᱩᱲ ᱜᱮᱭᱟ᱾ ᱥᱟᱱᱟᱢ ᱦᱚᱲ ᱚᱲᱟᱜ ᱨᱮ ᱵᱚᱸᱜᱟ ᱡᱟᱹᱨᱩᱲ ᱜᱮᱭᱟ, ᱢᱮᱱᱠᱷᱟᱱ ᱟᱹᱰᱤᱜᱟᱱ ᱦᱚᱲ ᱵᱟᱠᱚ ᱵᱚᱸᱜᱟᱜ ᱠᱟᱱᱟ᱾ ᱚᱱᱟ ᱨᱮᱦᱚᱸ ᱡᱟᱦᱟᱱᱟᱜ ᱚᱠᱚᱭ ᱦᱚᱸ ᱵᱟᱠᱚ ᱢᱮᱛᱟ ᱠᱚ ᱠᱟᱱᱟ ᱡᱮ ᱱᱚᱣᱟ ᱫᱚ ᱡᱟᱹᱨᱩᱲ ᱜᱮᱭᱟ, ᱛᱚ ᱵᱚᱸᱜᱟᱭ ᱢᱮ ᱥᱮ ᱤᱧ ᱵᱚᱸᱜᱟᱭᱟ, ᱱᱚᱣᱟ ᱦᱚᱸ ᱪᱮᱫ ᱦᱚᱸ ᱵᱟᱠᱚ ᱢᱮᱛᱟ ᱠᱚ ᱠᱟᱱᱟ᱾ ᱚᱱᱠᱟᱜᱮ ᱡᱟᱦᱟᱸ ᱰᱟᱝᱨᱟ ᱠᱷᱩᱱᱴᱟᱹᱣ, ᱰᱟᱝᱨᱟ ᱠᱷᱩᱱᱴᱟᱹᱣ ᱦᱚᱸ ᱟᱹᱰᱤᱜᱟᱱ ᱟᱛᱳ ᱨᱮ ᱵᱟᱝ ᱦᱩᱭᱩᱜ ᱠᱟᱱᱟ ᱟᱨ ᱟᱹᱰᱤᱜᱟᱱ ᱚᱲᱟᱜ ᱨᱮ ᱵᱟᱠᱚ ᱠᱷᱩᱱᱴᱟᱹᱣᱮᱫ ᱠᱚᱣᱟ᱾ ᱛᱚ ᱚᱱᱟ ᱨᱮᱦᱚᱸ ᱚᱠᱚᱭ ᱦᱚᱸ ᱵᱟᱠᱚ ᱢᱮᱱᱮᱫᱼᱟ ᱡᱮ ᱱᱚᱣᱟ ᱡᱟᱹᱨᱩᱲ ᱜᱮᱭᱟ, ᱛᱚᱵᱚᱱ ᱠᱚᱨᱟᱣᱟ ᱥᱮ ᱤᱧ ᱠᱚᱨᱟᱣ ᱦᱚᱪᱚᱭᱟ, ᱱᱚᱣᱟ ᱫᱚ ᱚᱠᱚᱭ ᱦᱚᱸ ᱵᱟᱠᱚ ᱢᱮᱱᱮᱫᱼᱟ᱾ ᱢᱮᱱᱠᱷᱟᱱ ᱡᱟᱦᱟᱸ ᱦᱟᱺᱰᱤ ᱠᱟᱱᱟ, ᱦᱟᱺᱰᱤ ᱞᱟᱹᱜᱤᱫ ᱛᱮᱫᱚ ᱡᱩᱫᱤ ᱡᱟᱦᱟᱸᱭᱮᱢ ᱢᱮᱛᱟᱭᱟ ᱡᱮ ᱟᱵᱚ ᱫᱚ ᱪᱚᱰᱚᱨ ᱥᱩᱢᱩᱝ ᱜᱮᱵᱚᱱ ᱧᱩᱭᱟ, ᱛᱚ ᱚᱱᱟ ᱨᱮᱫᱚ ᱟᱹᱰᱤ ᱠᱚ ᱨᱟᱸᱜᱟᱣ ᱜᱚᱫᱚᱜᱼᱟ, ᱟᱹᱰᱤ ᱠᱚ ᱢᱮᱱᱟ ᱠᱚ, "ᱵᱟᱝ, ᱮᱠᱫᱚᱢ ᱦᱟᱺᱰᱤ ᱫᱚ ᱡᱟᱹᱨᱩᱲ ᱜᱮᱭᱟ᱾" ᱛᱚ ᱦᱟᱺᱰᱤ ᱱᱚᱜᱼᱚ ᱱᱚᱝᱠᱟ ᱡᱟᱹᱨᱩᱲ ᱵᱚ ᱢᱮᱱᱮᱫ ᱛᱮ ᱟᱨ ᱦᱟᱺᱰᱤ ᱡᱟᱫᱟ ᱵᱚᱱ ᱫᱚᱦᱚᱭᱮᱫ ᱛᱮ, ᱦᱮᱸ, ᱮᱠᱮᱱ ᱦᱟᱺᱰᱤ ᱫᱚ ᱜᱟᱱᱚᱜᱼᱟ, ᱡᱟᱦᱟᱸ ᱵᱚᱰᱚᱡ ᱦᱟᱺᱰᱤ ᱠᱟᱱ ᱛᱟᱵᱚᱱᱟ, ᱡᱟᱦᱟᱸ ᱵᱚ ᱫᱚᱦᱚᱭᱟ, ᱚᱱᱟ ᱫᱚ ᱜᱟᱱᱚᱜᱼᱟ᱾ ᱢᱮᱱᱠᱷᱟᱱ ᱯᱟᱹᱨᱣᱟᱹ ᱟᱹᱰᱤ ᱡᱟᱹᱥᱛᱤ ᱵᱚᱱ ᱫᱚᱦᱚᱭᱟ ᱟᱨ ᱵᱚ ᱢᱮᱱᱟ, "ᱱᱚᱣᱟ ᱫᱚ ᱟᱵᱚᱣᱟᱜ ᱠᱟᱱᱟ, ᱟᱵᱚᱣᱟᱜ ᱠᱟᱱᱟ", ᱟᱨ ᱥᱚᱦᱨᱟᱭ ᱨᱮᱫᱚ ᱦᱟᱺᱰᱤ ᱞᱟᱹᱠᱛᱤ ᱜᱮᱭᱟ, ᱯᱟᱹᱨᱣᱟᱹ ᱞᱟᱹᱠᱛᱤ ᱜᱮᱭᱟ, ᱟᱨ ᱚᱱᱟ ᱠᱟᱛᱮ ᱟᱹᱰᱤ ᱡᱟᱹᱥᱛᱤ ᱵᱚᱱ ᱫᱚᱦᱚᱭᱟ᱾ ᱟᱨ ᱱᱤᱱᱟᱹᱜ ᱵᱚᱱ ᱧᱩᱭᱟ, ᱱᱤᱱᱟᱹᱜ ᱵᱚᱱ ᱧᱩᱭᱟ ᱡᱮ ᱟᱹᱰᱤᱜᱟᱱ ᱟᱛᱳ ᱨᱮ, ᱥᱟᱱᱟᱢ ᱟᱛᱳ ᱨᱮ ᱱᱚᱝᱠᱟ ᱧᱮᱞᱚᱜᱚᱜ ᱠᱟᱱᱟ ᱡᱮ ᱥᱟᱱᱟᱢ ᱦᱚᱲ ᱧᱩ ᱠᱟᱛᱮ ᱠᱚ ᱛᱷᱚᱠᱚ ᱵᱚᱠᱚ ᱪᱟᱵᱟ ᱠᱚᱜ ᱠᱟᱱᱟ᱾ ᱛᱚ ᱱᱚᱣᱟᱧ ᱦᱩᱫᱤᱥ ᱠᱮᱫ ᱠᱷᱟᱱ ᱢᱮᱱᱮᱫ, ᱵᱟᱝ, ᱱᱚᱣᱟ ᱫᱚ ᱥᱟᱹᱨᱤ ᱜᱮ ᱢᱮᱱᱮᱫᱼᱟ ᱩᱱᱤ ᱫᱤᱠᱩ ᱫᱚ ᱥᱟᱹᱨᱤ ᱜᱮ ᱢᱮᱱᱮᱫᱼᱟ ᱡᱮ ᱟᱵᱚ ᱫᱚ ᱛᱷᱚᱠᱚ ᱵᱚᱠᱚ ᱥᱚᱦᱨᱟᱭ ᱯᱚᱨᱚᱵᱽ᱾ ᱱᱚᱝᱠᱟ ᱜᱮ ᱥᱟᱱᱟᱢ ᱦᱚᱲ ᱠᱚ ᱛᱷᱚᱠᱚ ᱵᱚᱠᱚ ᱠᱚᱜᱼᱟ, ᱧᱩ ᱠᱟᱛᱮ ᱠᱚ ᱛᱷᱚᱠᱚ ᱵᱚᱠᱚ ᱠᱚᱜᱼᱟ᱾ ᱟᱨ ᱩᱱ ᱜᱷᱟᱹᱲᱤᱡ ᱫᱚ ᱥᱮᱨᱮᱧ ᱵᱟᱠᱚ ᱫᱤᱥᱟᱹᱭᱟ, ᱩᱱ ᱜᱷᱟᱹᱲᱤᱡ ᱫᱚ ᱛᱩᱢᱫᱟᱜ ᱴᱟᱢᱟᱠ ᱵᱟᱠᱚ ᱫᱤᱥᱟᱹᱭᱟ, ᱩᱱ ᱜᱷᱟᱹᱲᱤᱡ ᱫᱚ ᱪᱮᱫ ᱦᱚᱸ ᱵᱟᱠᱚ ᱫᱤᱥᱟᱹᱭᱟ᱾ ᱡᱚᱠᱷᱚᱱ ᱩᱱᱠᱩ ᱥᱚᱛᱮᱞ ᱨᱮᱠᱚ ᱛᱟᱦᱮᱱᱟ, ᱡᱚᱠᱷᱚᱱ ᱮᱱᱠᱟ ᱜᱮᱠᱚ ᱛᱟᱦᱮᱱᱟ ᱥᱚᱛᱮᱞ ᱨᱮ, ᱩᱱ ᱜᱷᱟᱹᱲᱤᱡ ᱪᱮᱫ ᱦᱚᱸ ᱵᱟᱠᱚ ᱫᱤᱥᱟᱹᱭᱟ, ᱠᱷᱟᱹᱞᱤ ᱠᱚ ᱫᱩᱲᱩᱵ ᱵᱟᱲᱟ ᱠᱚᱜᱼᱟ᱾ ᱡᱚᱠᱷᱚᱱ ᱩᱱᱠᱩ ᱠᱚ ᱧᱩ ᱛᱷᱚᱠᱚ ᱵᱚᱠᱚᱜᱼᱟ, ᱩᱱ ᱜᱷᱟᱹᱲᱤᱡ ᱫᱚ ᱛᱩᱢᱫᱟᱜ ᱴᱟᱢᱟᱠ ᱠᱚ ᱫᱤᱥᱟᱹᱭᱟ, ᱮᱱᱮᱡ ᱥᱮᱨᱮᱧ ᱠᱚ ᱫᱤᱥᱟᱹᱭᱟ᱾ ᱟᱨ ᱚᱱᱠᱟ ᱜᱮ ᱟᱹᱰᱤ ᱜᱟᱱ ᱡᱟᱭᱜᱟ ᱨᱮᱧ ᱧᱮᱞ ᱠᱟᱜᱼᱟ, ᱡᱟᱦᱟᱸ ᱨᱳᱰ ᱫᱷᱟᱨᱮ ᱠᱩᱞᱦᱤ ᱠᱟᱱᱟ, ᱡᱟᱦᱟᱸ ᱫᱚ ᱚᱱᱠᱟᱛᱮ ᱟᱹᱰᱤ ᱜᱟᱱ ᱜᱟᱹᱰᱤ ᱠᱚ ᱯᱟᱨᱚᱢᱚᱜ ᱛᱟᱦᱮᱸᱫ, ᱟᱹᱰᱤ ᱜᱟᱱ ᱫᱤᱠᱩ ᱠᱚ ᱯᱟᱨᱚᱢᱚᱜ ᱛᱟᱦᱮᱸᱫ, ᱟᱹᱰᱤ ᱜᱟᱱ ᱦᱚᱲ ᱠᱚ ᱯᱟᱨᱚᱢᱚᱜ ᱛᱟᱦᱮᱱᱟ, ᱟᱨ ᱚᱸᱰᱮ ᱜᱮ ᱦᱚᱲ ᱟᱹᱛᱩ ᱢᱮᱱᱟᱜᱼᱟ᱾ ᱩᱱᱠᱩ ᱠᱚ ᱪᱮᱫ ᱠᱚ ᱪᱤᱠᱟᱹᱭᱟ? ᱤᱱᱠᱟ ᱨᱮᱫᱚ ᱢᱚᱡᱽ ᱨᱮᱫᱚ ᱵᱟᱠᱚ ᱮᱱᱮᱡᱼᱟ, ᱢᱚᱡᱽ ᱛᱮ ᱦᱚᱨᱚᱜ ᱵᱟᱸᱫᱮ ᱠᱟᱛᱮ ᱫᱚ ᱵᱟᱠᱚ ᱮᱱᱮᱡᱼᱟ᱾ ᱡᱚᱠᱷᱚᱱ ᱧᱩ ᱠᱟᱛᱮ ᱠᱚ ᱛᱷᱚᱠᱚ ᱵᱚᱠᱚᱜᱼᱟ, ᱡᱚᱠᱷᱚᱱ ᱩᱱᱠᱩ ᱧᱩ ᱠᱟᱛᱮ ᱩᱱᱠᱩ ᱫᱷᱩᱛᱤ ᱠᱚ ᱚᱨᱚᱜ ᱛᱟᱠᱚᱣᱟ ᱟᱨ ᱵᱟᱹᱲᱤᱡ ᱪᱟᱵᱟ ᱠᱚᱜ ᱛᱟᱠᱚᱣᱟ, ᱢᱟᱹᱭᱞᱟᱹ ᱪᱟᱵᱟ ᱠᱚᱜ ᱛᱟᱠᱚᱣᱟ, ᱟᱭᱳ ᱦᱚᱲ ᱦᱚᱸ ᱥᱟᱹᱲᱤ ᱠᱚ ᱵᱟᱝ ᱥᱟᱢᱲᱟᱜ ᱛᱟᱠᱚᱣᱟ, ᱟᱨ ᱧᱩ ᱠᱟᱛᱮ ᱠᱚ ᱛᱷᱚᱠᱚ ᱵᱚᱠᱚ ᱠᱚᱜᱼᱟ, ᱜᱚᱴᱟ ᱠᱚ ᱚᱡᱽᱨᱟ ᱪᱟᱵᱟ ᱠᱚᱜᱼᱟ ᱠᱚ᱾ ᱩᱱ ᱜᱷᱟᱹᱲᱤᱡ ᱛᱩᱢᱫᱟᱜ ᱴᱟᱢᱟᱠ ᱠᱚ ᱩᱰᱩᱠᱟ ᱟᱨ ᱩᱱᱠᱩ ᱦᱚᱸ ᱮᱱᱮᱡ ᱠᱚ ᱩᱰᱩᱠᱚᱜᱼᱟ ᱟᱨ ᱰᱟᱦᱟᱨ ᱨᱮᱠᱚ ᱮᱱᱮᱡᱼᱟ᱾ ᱛᱚ ᱰᱟᱦᱟᱨ ᱨᱮᱠᱚ ᱮᱱᱮᱡ ᱛᱮ ᱫᱤᱠᱩ ᱫᱚᱠᱚ ᱧᱮᱞ ᱠᱚᱣᱟ, ᱢᱮᱱ ᱠᱚ, "ᱱᱚᱣᱟ ᱫᱚ ᱚᱠᱟ ᱞᱮᱠᱟ? ᱱᱩᱠᱩ ᱫᱚ ᱮᱠᱟᱞ ᱜᱮ ᱵᱟᱠᱚ ᱵᱷᱟᱜᱮᱭᱟ, ᱟᱹᱫᱤᱵᱟᱹᱥᱤ ᱫᱚ ᱵᱟᱠᱚ ᱵᱷᱟᱞᱮᱭᱟ, ᱟᱹᱫᱤᱵᱟᱹᱥᱤ ᱫᱚᱠᱚ ᱛᱷᱚᱠᱚ ᱵᱚᱠᱚ ᱜᱮᱭᱟ, ᱱᱩᱠᱩ ᱫᱚᱠᱚ ᱚᱡᱽᱨᱟ ᱜᱮᱭᱟ, ᱱᱩᱠᱩ ᱫᱚᱠᱚ ᱵᱟᱹᱲᱤᱡ ᱜᱮᱭᱟ, ᱱᱩᱠᱩ ᱧᱮᱞ ᱠᱚᱯᱮ ᱚᱠᱟ ᱞᱮᱠᱟ ᱮᱱᱮᱡ ᱠᱚ ᱫᱷᱩᱨᱟᱹᱣ ᱠᱟᱱᱟ, ᱵᱟᱝ ᱫᱚ ᱥᱟᱹᱲᱤ ᱥᱟᱢᱲᱟᱜ ᱠᱟᱱ ᱛᱟᱠᱚᱣᱟ, ᱵᱟᱝ ᱫᱚ ᱫᱷᱩᱛᱤ ᱥᱟᱢᱲᱟᱜ ᱠᱟᱱ ᱛᱟᱠᱚᱣᱟ, ᱟᱨ ᱦᱟᱱᱮ ᱥᱟᱱᱟᱢ ᱚᱡᱽᱨᱟ ᱜᱮ᱾" ᱛᱚ ᱤᱧᱟᱹᱜ ᱢᱮᱱ ᱫᱚ, ᱟᱵᱚᱣᱟᱜ ᱩᱱᱟᱹᱜ ᱨᱤᱞᱟᱹᱢᱟᱞᱟ ᱢᱮᱱᱟᱜᱼᱟ, ᱩᱱᱟᱹᱜ ᱱᱟᱯᱟᱭ ᱢᱮᱱᱟᱜᱼᱟ, ᱟᱵᱚᱣᱟᱜ ᱦᱚᱨᱚᱜ ᱵᱟᱸᱫᱮ ᱦᱚᱸ ᱱᱟᱯᱟᱭ ᱜᱮ ᱢᱮᱱᱟᱜᱼᱟ, ᱟᱵᱚᱣᱟᱜ ᱛᱩᱢᱫᱟᱜ ᱴᱟᱢᱟᱠ ᱱᱟᱯᱟᱭ ᱜᱮ ᱢᱮᱱᱟᱜᱼᱟ, ᱟᱵᱚᱣᱟᱜ ᱥᱮᱨᱮᱧ ᱱᱟᱯᱟᱭ ᱜᱮ ᱢᱮᱱᱟᱜᱼᱟ, ᱟᱵᱚᱣᱟᱜ ᱯᱚᱨᱚᱵᱽ ᱱᱟᱯᱟᱭ ᱜᱮ ᱢᱮᱱᱟᱜᱼᱟ, ᱢᱮᱱᱠᱷᱟᱱ ᱦᱟᱺᱰᱤ ᱯᱟᱹᱨᱣᱟᱹ ᱠᱷᱟᱹᱛᱤᱨ ᱛᱮ ᱟᱵᱚᱣᱟᱜ ᱯᱚᱨᱚᱵᱽ ᱵᱚ ᱵᱚᱫᱱᱟᱢ ᱫᱟ, ᱟᱵᱚᱣᱟᱜ ᱵᱚᱸᱜᱟ ᱵᱩᱨᱩ ᱵᱚ ᱵᱚᱫᱱᱟᱢ ᱫᱟ, ᱟᱵᱚᱣᱟᱜ ᱥᱟᱱᱟᱢᱟᱜ ᱵᱚ ᱵᱚᱫᱱᱟᱢ ᱫᱟ᱾ ᱛᱚ ᱱᱚᱜᱼᱚ ᱱᱤᱭᱟᱹ ᱠᱷᱟᱹᱛᱤᱨ ᱛᱮ ᱩᱱᱤ ᱫᱤᱠᱩ ᱫᱚ ᱯᱟᱞᱮ ᱢᱮᱱ ᱠᱮᱜᱼᱟ, "ᱛᱷᱚᱠᱚ ᱵᱚᱠᱚ ᱥᱚᱦᱨᱟᱭ ᱯᱚᱨᱚᱵᱽ᱾" ᱟᱨ ᱥᱟᱹᱨᱤ ᱜᱮ ᱟᱵᱚ ᱫᱚ ᱛᱷᱚᱠᱚ ᱵᱚᱠᱚ ᱥᱚᱦᱨᱟᱭ ᱯᱚᱨᱚᱵᱽ ᱜᱮ ᱵᱟᱹᱲᱛᱤ ᱦᱚᱲ ᱫᱚᱵᱚᱱ ᱢᱟᱱᱟᱣᱮᱜᱼᱟ, ᱱᱟᱯᱟᱭ ᱥᱚᱦᱨᱟᱭ ᱯᱚᱨᱚᱵᱽ ᱫᱚ ᱵᱟᱵᱚᱱ ᱢᱟᱱᱟᱣᱟ᱾ ᱛᱚ ᱤᱧᱟᱹᱜ ᱢᱮᱱ ᱫᱚ ᱥᱟᱱᱟᱢ ᱦᱚᱲ ᱱᱟᱯᱟᱭ ᱥᱚᱦᱨᱟᱭ ᱯᱚᱨᱚᱵᱽ ᱵᱚᱱ ᱢᱟᱱᱟᱣ ᱢᱟ, ᱟᱨ ᱦᱚᱲᱟᱜ ᱦᱟᱱᱟ ᱱᱚᱣᱟ ᱢᱮᱱ ᱛᱮᱫᱚ, ᱦᱤᱨᱠᱷᱟᱹ ᱨᱚᱲ ᱛᱮᱫᱚ ᱟᱵᱚ ᱫᱚ ᱵᱟᱵᱚᱱ ᱠᱟᱹᱦᱤᱥᱚᱜ ᱢᱟ ᱥᱮ ᱵᱟᱵᱚᱱ ᱟᱹᱲᱤᱥᱚᱜ ᱢᱟ᱾ ᱪᱮᱫᱟᱜ ᱥᱮ ᱩᱱᱤ ᱯᱟᱞᱮ ᱥᱟᱹᱦᱤ ᱠᱟᱛᱷᱟ ᱜᱮ ᱢᱮᱱᱮᱜᱼᱟ, ᱩᱱᱤᱭᱟᱜ ᱡᱟᱦᱟᱸ ᱵᱟᱹᱲᱤᱡ ᱠᱟᱛᱷᱟ ᱛᱟᱭᱚᱢ ᱨᱮ ᱯᱟᱞᱮ ᱥᱟᱹᱦᱤ ᱠᱟᱛᱷᱟ ᱢᱮᱱᱟᱜᱼᱟ᱾ ᱟᱨ ᱥᱟᱹᱨᱤᱜᱮ ᱩᱱᱤ ᱫᱤᱠᱩᱣᱟᱜ ᱵᱟᱹᱲᱤᱡ ᱠᱟᱛᱷᱟ ᱛᱟᱭᱚᱢ ᱨᱮ ᱥᱟᱹᱦᱤ ᱠᱟᱛᱷᱟ ᱛᱟᱦᱮᱸ ᱠᱟᱱᱟ᱾ ᱟᱨ ᱡᱚᱠᱷᱚᱱ ᱦᱟᱹᱵᱤᱡ ᱟᱵᱚ ᱵᱟᱹᱲᱤᱡ ᱠᱟᱛᱷᱟ ᱛᱮ ᱛᱩᱨᱟᱹᱱᱛ ᱵᱚᱱ ᱟᱹᱲᱤᱥᱚᱜᱼᱟ, ᱩᱱ ᱦᱟᱹᱵᱤᱡ ᱟᱵᱚ ᱫᱚ ᱡᱟᱦᱟᱸ ᱟᱵᱚ ᱥᱚᱢᱟᱡᱽ ᱨᱮ ᱡᱟᱦᱟᱸ ᱥᱟᱹᱨᱤᱭᱟᱜ ᱢᱮᱱᱟᱜᱼᱟ, ᱡᱟᱦᱟᱸ ᱱᱟᱯᱟᱭᱟᱜ ᱢᱮᱱᱟᱜᱼᱟ ᱟᱨ ᱚᱠᱟ ᱫᱚ ᱵᱟᱹᱲᱤᱡᱟᱜ ᱢᱮᱱᱟᱜᱼᱟ, ᱚᱱᱟ ᱵᱟᱹᱲᱤᱡᱟᱜ ᱵᱟᱵᱚᱱ ᱩᱨᱩᱢᱟ᱾ ᱟᱨ ᱡᱟᱦᱟᱸ ᱵᱟᱹᱲᱤᱡᱟᱜ ᱵᱟᱵᱚᱱ ᱩᱨᱩᱢ ᱞᱮᱠᱷᱟᱱ ᱟᱵᱚ ᱚᱱᱟ ᱵᱟᱹᱲᱤᱡᱟᱜ ᱟᱵᱚᱣᱟᱜ ᱥᱚᱢᱟᱡᱽ ᱠᱷᱚᱱ ᱵᱟᱵᱚᱱ ᱜᱤᱰᱤ ᱫᱟᱲᱮᱭᱟᱜᱼᱟ᱾ ᱟᱨ ᱟᱵᱚᱣᱟᱜ ᱡᱩᱫᱤ ᱵᱟᱹᱲᱤᱡᱟᱜ ᱡᱩᱫᱤ ᱵᱟᱵᱚᱱ ᱜᱤᱰᱤ ᱫᱟᱲᱮᱭᱟᱜᱼᱟ ᱥᱚᱢᱟᱡᱽ ᱠᱷᱚᱱ, ᱛᱚ ᱟᱵᱚᱣᱟᱜ ᱨᱮ ᱱᱟᱯᱟᱭᱟᱜ ᱵᱟᱝ ᱥᱟᱨᱮᱡᱚᱜᱼᱟ᱾ ᱟᱨ ᱵᱟᱹᱲᱤᱡᱟᱜ ᱟᱨ ᱱᱟᱯᱟᱭᱟᱜ ᱚᱸᱰᱮ ᱢᱮᱥᱟ ᱠᱟᱛᱮ ᱥᱟᱱᱟᱢ ᱥᱚᱲᱮ ᱢᱮᱥᱟᱜᱼᱟ ᱟᱨ ᱵᱟᱹᱲᱤᱡᱚᱜᱼᱟ᱾ ᱚᱱᱟ ᱠᱷᱟᱹᱛᱤᱨ ᱛᱮ ᱤᱧ ᱫᱩᱧ ᱢᱮᱱᱟ, ᱟᱵᱚᱣᱟᱜ ᱥᱚᱢᱟᱡᱽ ᱨᱮᱱᱟᱜ ᱡᱟᱦᱟᱸ ᱱᱟᱯᱟᱭᱟᱜ ᱢᱮᱱᱟᱜᱼᱟ, ᱚᱱᱟ ᱠᱚᱫᱚ ᱠᱟᱹᱢᱤ ᱡᱟᱹᱨᱩᱲ ᱵᱚᱱ ᱢᱮᱱ ᱢᱟ ᱟᱨ ᱥᱟᱱᱟᱢ ᱦᱚᱲ ᱱᱚᱣᱟ ᱥᱚᱞᱦᱟ ᱵᱚᱱ ᱮᱢᱟ ᱠᱚᱢᱟ, ᱚᱱᱟ ᱠᱚᱵᱚᱱ ᱠᱟᱹᱢᱤ ᱢᱟ᱾ ᱡᱮᱢᱚᱱ ᱵᱚᱸᱜᱟ ᱵᱩᱨᱩ ᱦᱩᱭᱱᱟ, ᱰᱟᱝᱨᱟ ᱠᱷᱩᱱᱴᱟᱹᱣ ᱦᱩᱭᱱᱟ, ᱥᱟᱶᱛᱮ ᱩᱢ ᱦᱤᱞᱳᱜ ᱡᱟᱦᱟᱸ ᱜᱚᱴ ᱴᱟᱺᱰᱤ ᱨᱮ ᱵᱚᱸᱜᱟ ᱵᱩᱨᱩ, ᱚᱸᱰᱮ ᱥᱟᱱᱟᱢ ᱦᱚᱲ ᱪᱟᱞᱟᱣ ᱠᱟᱛᱮ ᱚᱸᱰᱮ ᱥᱮᱞᱮᱫᱚᱜ, ᱱᱚᱜᱼᱚ ᱱᱤᱭᱟᱹ ᱠᱚ ᱡᱟᱹᱨᱩᱲ ᱜᱮᱭᱟ᱾ ᱛᱚ ᱱᱚᱣᱟ ᱠᱚ ᱡᱟᱹᱨᱩᱲᱟᱜ ᱠᱟᱹᱢᱤ ᱨᱮᱵᱚᱱ ᱥᱮᱞᱮᱫᱚᱜ ᱢᱟ, ᱦᱟᱺᱰᱤ ᱯᱟᱹᱨᱣᱟᱹ ᱨᱮᱫᱚ ᱧᱩ ᱨᱮᱫᱚ ᱵᱟᱵᱚᱱ ᱥᱮᱞᱮᱫᱚᱜ ᱢᱟ᱾ ᱦᱮᱸ, ᱡᱟᱦᱟᱸ ᱪᱚᱰᱚᱨ ᱥᱟᱨᱮᱡ ᱠᱟᱱᱟ ᱢᱤᱫ ᱯᱷᱩᱲᱩᱜ ᱦᱟᱺᱰᱤ, ᱤᱱᱟᱹ ᱛᱮᱫ ᱵᱚᱱ ᱧᱩᱭ ᱢᱟ, ᱚᱱᱟ ᱠᱷᱚᱱ ᱵᱟᱹᱲᱛᱤ ᱫᱚ ᱵᱟᱵᱚᱱ ᱧᱩᱭ ᱢᱟ᱾ ᱛᱚᱵᱮ ᱜᱮ ᱟᱵᱚ ᱡᱟᱦᱟᱸ ᱫᱤᱠᱩ ᱠᱚ ᱵᱚᱫᱱᱟᱢᱮᱫ ᱵᱚᱱᱟ, ᱚᱱᱟ ᱠᱷᱚᱱ ᱟᱵᱚ ᱵᱚᱱ ᱨᱚᱠᱟᱣ ᱫᱟᱲᱮᱭᱟᱜᱼᱟ ᱥᱮᱵᱚᱱ ᱟᱴᱚᱠ ᱫᱟᱲᱮᱭᱟᱜᱼᱟ, ᱟᱨ ᱵᱟᱝᱠᱷᱟᱱ ᱫᱚ ᱵᱟᱵᱚᱱ ᱟᱴᱚᱠ ᱫᱟᱲᱮᱭᱟᱜᱼᱟ᱾ ᱪᱮᱫᱟᱜ ᱥᱮ ᱡᱩᱫᱤ ᱟᱵᱚ ᱚᱱᱠᱟ ᱜᱮ ᱧᱩ ᱛᱮᱜᱮ ᱵᱚᱱ ᱛᱟᱦᱮᱱᱟ, ᱛᱚ ᱟᱨ ᱜᱮᱵᱚᱱ ᱵᱟᱹᱲᱤᱡ ᱤᱫᱤᱭᱟ, ᱟᱨ ᱜᱮᱵᱚᱱ ᱵᱟᱹᱲᱤᱡ ᱤᱫᱤᱭᱟ᱾ ᱟᱨ ᱵᱚᱱ ᱵᱟᱹᱲᱤᱡ ᱤᱫᱤᱜ ᱠᱷᱟᱡ ᱩᱱᱠᱩ ᱫᱚᱠᱚ ᱢᱮᱱ ᱜᱮᱭᱟ, ᱟᱨ ᱚᱱᱟ ᱠᱚ ᱢᱮᱱᱟ, ᱟᱨ ᱩᱱᱠᱩᱣᱟᱜ ᱚᱱᱟ ᱟᱸᱡᱚᱢ ᱠᱟᱛᱮ ᱵᱚᱱ ᱨᱟᱹᱜᱤᱜᱼᱟ᱾ ᱛᱚ ᱨᱟᱹᱜᱤ ᱠᱟᱛᱮ ᱫᱚ ᱵᱟᱝ ᱦᱩᱭᱩᱜᱼᱟ, ᱟᱯᱱᱟᱨᱟᱜ ᱡᱩᱫᱤ ᱵᱚᱱ ᱥᱩᱫᱷᱟᱹᱨ ᱞᱮᱠᱷᱟᱡ ᱩᱱᱠᱩ ᱦᱚᱸ ᱵᱟᱠᱚ ᱢᱮᱛᱟ ᱵᱚᱱᱟ᱾ ᱛᱚᱵᱮ ᱢᱟ, ᱱᱤᱛᱟᱜ ᱵᱷᱤᱰᱤᱭᱳ ᱚᱠᱟ ᱞᱮᱠᱟ ᱯᱮ ᱵᱩᱡᱷᱟᱹᱣ ᱠᱮᱜᱼᱟ? ᱡᱩᱫᱤ ᱱᱟᱯᱟᱭ ᱯᱮ ᱵᱩᱡᱷᱟᱹᱣ ᱠᱮᱜᱼᱟ ᱛᱚ ᱠᱚᱢᱮᱱᱴ ᱠᱟᱛᱮ ᱞᱟᱹᱭ ᱛᱟᱵᱚᱱ ᱯᱮ, ᱟᱨ ᱱᱚᱣᱟ ᱵᱷᱤᱰᱤᱭᱳ ᱞᱟᱭᱤᱠ ᱛᱟᱵᱚᱱ ᱯᱮ᱾ ᱢᱟ ᱥᱟᱱᱟᱢ ᱠᱚᱜᱮ᱾